ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱵᱟᱹᱵᱩ ᱫᱟᱥ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱵᱟᱹᱵᱩ ᱫᱟᱥ ᱴᱩᱰᱩ ᱟᱨ ᱩᱨᱢᱤᱞᱟ ᱴᱩᱰᱩ᱾ ᱟᱠᱷᱲᱟ ᱨᱮ ᱛᱩᱢᱫᱟᱜ ᱴᱟᱢᱟᱠ ᱨᱩ ᱠᱮᱫ ᱠᱚ ᱨᱩᱥᱤᱠᱟ ᱢᱟ, ᱨᱟᱹᱥᱠᱟᱹ ᱜᱮ ᱨᱩ ᱥᱟᱰᱮ ᱟᱸᱡᱚᱢᱚᱜ, ᱱᱟᱪᱚᱱᱤᱭᱟᱹ ᱡᱷᱚᱢᱚᱨᱮ ᱡᱷᱚᱢᱚᱨ᱾ ᱨᱟᱹᱥᱠᱟᱹ ᱜᱮ ᱨᱩ ᱥᱟᱰᱮ ᱟᱸᱡᱚᱢᱚᱜ, ᱱᱟᱪᱚᱱᱤᱭᱟᱹ ᱡᱷᱚᱢᱚᱨᱮ ᱡᱷᱚᱢᱚᱨ᱾ ᱡᱷᱚᱢᱚᱨᱮ ᱡᱷᱚᱢᱚᱨ, ᱨᱟᱹᱥᱠᱟᱹ ᱜᱮ ᱨᱩ ᱥᱟᱰᱮ ᱟᱸᱡᱚᱢᱚᱜ, ᱱᱟᱪᱚᱱᱤᱭᱟᱹ ᱡᱷᱚᱢᱚᱨᱮ ᱡᱷᱚᱢᱚᱨ᱾ ᱨᱟᱹᱥᱠᱟᱹ ᱜᱮ ᱨᱩ ᱥᱟᱰᱮ ᱟᱸᱡᱚᱢᱚᱜ, ᱱᱟᱪᱚᱱᱤᱭᱟᱹ ᱡᱷᱚᱢᱚᱨᱮ ᱡᱷᱚᱢᱚᱨ᱾ ᱠᱟᱹᱣᱰᱤ ᱰᱤᱯᱟᱨᱴ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱟᱢᱚᱱ ᱫᱚ ᱥᱯᱮᱱ, ᱯᱚᱨᱛᱩᱜᱟᱞ ᱟᱨ ᱵᱨᱟᱡᱤᱞ ᱫᱤᱥᱚᱢ ᱥᱟᱸᱜᱷᱟᱨ ᱛᱮ ᱢᱚᱦᱰᱟ ᱟᱠᱟᱱᱟ᱾ ᱫᱟᱨᱟᱠᱟᱱ ᱪᱟᱸᱫᱚ ᱨᱮᱭᱟᱜ 5 ᱢᱟᱹᱦᱤᱛ ᱫᱷᱟᱹᱵᱤᱡ ᱛᱮ ᱵᱤᱫᱮᱥ ᱥᱟᱸᱜᱷᱟᱨ ᱨᱮᱭ ᱛᱟᱦᱮᱱᱟ᱾ ᱥᱯᱮᱱ ᱥᱟᱸᱜᱷᱟᱨ ᱨᱮ ᱫᱮᱥ ᱢᱟᱦᱟ ᱨᱮᱭᱟᱜ ᱥᱟᱯᱲᱟᱣ ᱯᱩᱱᱟᱜ International Conference of Financing for Development ᱨᱮ ᱵᱷᱟᱥᱚᱱ ᱮ ᱮᱢᱟ᱾ ᱥᱟᱶ ᱥᱟᱶᱛᱮ ᱤᱱᱴᱟᱨᱱᱮᱥᱱᱟᱞ ᱵᱤᱡᱽᱱᱮᱥ ᱯᱷᱳᱨᱟᱢ ᱞᱤᱰᱟᱨᱥᱤᱯ ᱦᱮᱞᱢᱮᱞ ᱨᱮᱦᱚᱸᱭ ᱥᱮᱞᱮᱫᱚᱜᱼᱟ ᱢᱮᱱᱛᱮ ᱵᱟᱰᱟᱭ ᱟᱠᱟᱱᱟ᱾ ᱥᱟᱣᱩᱛᱷ ᱠᱮᱞᱠᱟᱴᱟ ᱞᱚ ᱠᱚᱞᱮᱡᱽ ᱨᱮ ᱫᱷᱚᱨᱥᱚᱱ ᱨᱮᱱᱟᱜ ᱜᱷᱚᱴᱚᱱ ᱨᱮ ᱛᱮᱦᱮᱧ ᱥᱩᱯᱨᱤᱢ ᱠᱳᱨᱴ ᱟᱨ ᱠᱳᱞᱠᱟᱛᱟ ᱦᱟᱭ ᱠᱳᱨᱴ ᱨᱮ ᱟᱹᱰᱤ ᱜᱟᱱ ᱢᱟᱢᱞᱟ ᱫᱟᱭᱮᱨ ᱟᱠᱟᱱᱟ᱾ ᱞᱟᱯᱷᱟᱝ ᱟᱫᱟᱞᱚᱛᱟᱜ ᱱᱚᱡᱚᱨ ᱨᱮ ᱥᱤᱵᱤᱟᱭ ᱤᱱᱠᱩᱭᱟᱨᱤ ᱨᱮᱱᱟᱜ ᱫᱟᱹᱵᱤ ᱫᱚᱦᱚ ᱠᱟᱛᱮ ᱥᱩᱯᱨᱤᱢ ᱠᱳᱨᱴ ᱛᱮᱭ ᱥᱮᱱ ᱟᱠᱟᱱᱟ ᱥᱚᱛᱭᱚᱢ ᱥᱤᱝ ᱧᱩᱛᱩᱢᱟᱱ ᱢᱤᱫ ᱡᱚᱱᱟ ᱟᱭᱤᱱᱡᱤᱵᱤ᱾ ᱚᱱᱛᱮ ᱱᱚᱣᱟ ᱜᱷᱚᱴᱚᱱ ᱨᱮ ᱡᱚᱱᱚᱥᱟᱨᱛᱷᱚ ᱢᱟᱢᱞᱟ ᱫᱟᱭᱮᱨ ᱨᱮᱱᱟᱜ ᱟᱵᱮᱫᱚᱱ ᱫᱚᱦᱚ ᱠᱟᱛᱮ ᱵᱤᱪᱟᱹᱨᱤᱭᱟᱹ ᱥᱳᱢᱮᱱ ᱥᱮᱱ ᱟᱜ ᱰᱤᱵᱤᱥᱚᱱ ᱵᱮᱧᱪ ᱟᱜ ᱫᱨᱤᱥᱴᱤ ᱟᱠᱚᱨᱥᱚᱱ ᱟᱠᱟᱫᱟ ᱵᱤᱡᱚᱭ ᱠᱩᱢᱟᱨ ᱥᱤᱝᱦᱚᱞ ᱧᱩᱛᱩᱢᱟᱱ ᱢᱤᱫ ᱡᱚᱱᱟ ᱥᱟᱶᱛᱮ ᱥᱟᱣᱩᱛᱷ ᱠᱮᱞᱠᱟᱴᱟ ᱞᱚ ᱠᱚᱞᱮᱡᱽ ᱥᱟᱶᱛᱮ ᱯᱚᱱᱚᱛ ᱨᱮᱭᱟᱜ ᱡᱷᱚᱛᱚᱢ ᱠᱚᱞᱮᱡᱽ ᱡᱮᱜᱮᱛ ᱵᱤᱨᱫᱟᱹᱜᱟᱲ ᱨᱮ ᱵᱮᱼᱟᱹᱱ ᱪᱷᱟᱛᱨᱚ ᱤᱭᱩᱱᱤᱭᱚᱱ ᱨᱩᱢ ᱵᱚᱱᱫᱚ ᱨᱮᱱᱟᱜ ᱫᱟᱹᱵᱤ ᱛᱮ ᱟᱨ ᱤᱭᱩᱱᱤᱭᱚᱱ ᱵᱤᱨᱩᱫᱽ ᱨᱮ ᱛᱚᱞᱟᱵᱟᱡᱤ ᱨᱮᱱᱟᱜ ᱞᱟᱹᱞᱤᱥ ᱛᱮ ᱠᱳᱞᱠᱟᱛᱟ ᱦᱟᱭ ᱠᱳᱨᱴ ᱨᱮ ᱡᱚᱱᱚᱥᱟᱨᱛᱷᱚ ᱢᱟᱢᱞᱟᱭ ᱫᱟᱭᱮᱨ ᱟᱠᱟᱫᱟ ᱟᱭᱤᱱᱡᱤᱵᱤ ᱥᱟᱭᱚᱱ ᱵᱮᱱᱟᱨᱡᱤ᱾ ᱠᱚᱥᱵᱟ ᱨᱮᱱᱟᱜ ᱜᱷᱚᱴᱚᱱ ᱨᱮ ᱵᱤᱡᱮᱯᱤᱭᱟᱜ ᱵᱮᱨᱮᱫ ᱤᱱᱠᱩᱣᱟᱨᱤ ᱠᱚᱢᱤᱴᱤ ᱨᱮᱱ ᱥᱚᱦᱮᱫ ᱠᱚ ᱛᱮᱦᱮᱧ ᱥᱟᱣᱩᱛᱷ ᱠᱮᱞᱠᱟᱴᱟ ᱞᱚ ᱠᱚᱞᱮᱡᱽ ᱨᱮᱠᱚ ᱥᱮᱱ ᱞᱮᱱ ᱨᱮ ᱯᱳᱭᱞᱳ ᱛᱮᱫᱚ ᱯᱩᱞᱤᱥ ᱩᱱᱠᱩ ᱠᱚ ᱟᱴᱚᱠ ᱠᱮᱫ ᱠᱚᱣᱟ, ᱛᱟᱭᱚᱢ ᱛᱮ ᱠᱚᱭᱮᱠ ᱡᱚᱱᱟ ᱠᱚ ᱵᱚᱞᱚ ᱦᱚᱪᱚᱣᱟᱫ ᱠᱚᱣᱟ᱾ ᱞᱟᱹᱭ ᱛᱚᱨᱟ ᱞᱮᱠ ᱠᱟᱱᱟ, ᱫᱚᱞ ᱨᱮᱱ ᱥᱚᱨᱵᱚ ᱵᱷᱟᱨᱚᱛᱤᱭᱚ ᱥᱚᱵᱷᱟᱯᱚᱛᱤ ᱡᱚᱜᱚᱛ ᱯᱨᱚᱠᱟᱥ ᱱᱟᱰᱰᱟ ᱦᱩᱠᱩᱢ ᱛᱮ ᱵᱮᱨᱮᱫ ᱱᱚᱣᱟ ᱠᱚᱢᱤᱴᱤ ᱨᱮ ᱦᱮᱱᱟᱜ ᱠᱚᱣᱟ ᱢᱟᱨᱮᱱ ᱠᱮᱱᱫᱨᱤᱭᱚ ᱢᱚᱱᱛᱨᱤ ᱥᱚᱛᱯᱟᱞ ᱥᱤᱝ, ᱢᱟᱨᱮᱱ ᱠᱮᱱᱫᱨᱤᱭᱚ ᱯᱨᱚᱛᱤᱢᱚᱱᱛᱨᱤ ᱢᱤᱱᱟᱠᱠᱷᱤ ᱞᱮᱠᱷᱤ, ᱞᱳᱠᱥᱚᱵᱷᱟ ᱨᱮᱱ ᱥᱟᱝᱥᱚᱫ ᱵᱤᱯᱞᱚᱵ ᱠᱩᱢᱟᱨ ᱫᱮᱵ ᱟᱨ ᱨᱟᱡᱽᱡᱚᱥᱚᱵᱷᱟ ᱨᱮᱱ ᱥᱟᱝᱥᱚᱫ ᱢᱚᱱᱚᱱ ᱠᱩᱢᱟᱨ ᱢᱤᱥᱨᱟ᱾ ᱛᱮᱦᱮᱧ ᱜᱮ ᱱᱚᱣᱟ ᱢᱟᱬᱛᱮ ᱫᱚᱞ ᱫᱚ ᱠᱳᱞᱠᱟᱛᱟ ᱛᱮ ᱦᱮᱡ ᱥᱮᱴᱮᱨ ᱟᱠᱟᱱᱟ᱾ ᱯᱷᱩᱨᱜᱟᱹᱞ ᱥᱮ ᱥᱟᱫᱷᱤᱱᱚᱛᱟ ᱟᱨ ᱱᱮᱭ ᱵᱤᱪᱟᱹᱨ ᱠᱷᱟᱹᱛᱤᱨ ᱛᱮ ᱤᱥᱴ ᱤᱱᱰᱤᱭᱟ ᱠᱳᱢᱯᱟᱱᱤ ᱵᱤᱨᱩᱫᱷ ᱞᱟᱹᱲᱦᱟᱹᱭ ᱨᱮ ᱥᱟᱱᱛᱟᱲ ᱠᱚᱣᱟᱜ ᱡᱤᱣᱤ ᱟᱞᱟᱭ ᱥᱮ ᱵᱚᱞᱤᱫᱟᱱ ᱢᱟᱱᱚᱛ ᱥᱚᱫᱚᱨ ᱨᱮ ᱫᱤᱥᱚᱢ ᱡᱟᱠᱟᱛ ᱥᱟᱶ ᱥᱟᱶᱛᱮ ᱱᱚᱣᱟ ᱯᱚᱱᱚᱛ ᱨᱮᱦᱚᱸ ᱛᱮᱦᱮᱧ ᱱᱟᱜᱟᱢ ᱨᱮᱱᱟᱜ ᱦᱩᱞ ᱢᱟᱦᱟ ᱯᱟᱞᱟᱣᱚᱜ ᱠᱟᱱᱟ᱾ 1855 ᱥᱟᱞᱮ ᱨᱮᱭᱟᱜ ᱛᱮᱦᱮᱧᱟᱜ ᱫᱤᱱ ᱨᱮᱜᱮ ᱱᱚᱣᱟ ᱦᱩᱞᱥᱟᱹᱭ ᱮᱦᱚᱵ ᱞᱮᱱᱟ, ᱡᱟᱦᱟᱸ ᱫᱚ ᱥᱟᱱᱛᱟᱲ ᱦᱩᱞ ᱵᱤᱫᱽᱫᱨᱳᱦᱚ ᱧᱩᱛᱩᱢ ᱛᱮ ᱴᱷᱟᱹᱣᱠᱟᱹ ᱟᱠᱟᱱᱟ᱾ ᱥᱤᱫᱩ ᱠᱟᱹᱱᱩᱣᱟᱜ ᱟᱹᱭᱩᱨ ᱛᱮ ᱟᱹᱫᱤᱵᱟᱹᱥᱤ ᱡᱩᱣᱟᱹᱱ ᱠᱚ ᱚᱱᱱᱟᱭ ᱵᱤᱨᱩᱫᱽ ᱨᱮᱠᱚ ᱞᱟᱹᱲᱦᱟᱹᱭ ᱞᱮᱫᱟ᱾ ᱵᱷᱟᱨᱚᱛ ᱨᱮᱱᱟᱜ ᱥᱟᱫᱷᱤᱱᱚᱛᱟ ᱥᱚᱝᱜᱨᱟᱢ ᱨᱮ ᱦᱩᱞ ᱵᱤᱫᱽᱫᱨᱳᱦᱚ ᱧᱩᱢᱟᱱᱟᱜ ᱵᱷᱩᱢᱤᱠᱟᱭ ᱯᱟᱞᱟᱣ ᱞᱮᱫ ᱛᱟᱦᱮᱸ ᱠᱟᱱᱟ᱾ ᱱᱚᱣᱟ ᱫᱤᱥᱟᱹᱛᱮ ᱯᱚᱱᱚᱛ ᱛᱷᱚᱠ ᱨᱮᱭᱟᱜ ᱢᱩᱬᱩᱫ ᱟᱠᱷᱲᱟ ᱫᱚ ᱥᱟᱯᱲᱟᱣ ᱟᱠᱟᱱᱟ ᱡᱷᱟᱲᱜᱨᱟᱢ ᱥᱴᱮᱰᱤᱭᱟᱢ ᱨᱮ᱾ ᱥᱮᱴᱮᱨ ᱨᱮ ᱛᱟᱦᱮᱱ ᱠᱤᱱ ᱠᱟᱹᱨᱤᱜᱚᱨᱤ ᱥᱤᱠᱠᱷᱟ ᱟᱨ ᱯᱚᱨᱡᱚᱴᱚᱱ ᱫᱚᱯᱛᱚᱨ ᱨᱮᱱ ᱯᱨᱚᱛᱤᱢᱚᱱᱛᱨᱤ ᱢᱟᱱᱚᱛᱟᱱ ᱤᱱᱫᱨᱚᱱᱤᱞ ᱥᱮᱱ ᱟᱨ ᱵᱚᱱᱚ ᱫᱚᱯᱛᱚᱨ ᱨᱮᱱ ᱢᱚᱱᱛᱨᱤ ᱢᱟᱱᱚᱛᱤᱭᱟᱹ ᱵᱤᱨᱵᱟᱦᱟ ᱦᱟᱸᱥᱫᱟ ᱛᱟᱹᱠᱤᱱ᱾ ᱡᱩᱫᱟᱹ ᱡᱩᱫᱟᱹ ᱡᱮᱞᱟ ᱨᱮᱦᱚᱸ ᱡᱚᱛᱷᱟᱛ ᱢᱟᱹᱱ ᱛᱟᱞᱟᱛᱮ ᱦᱩᱞ ᱢᱟᱦᱟ ᱯᱟᱞᱟᱣᱚᱜ ᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱱᱚᱣᱟ ᱫᱤᱥᱟᱹᱛᱮ ᱥᱟᱱᱟᱢ ᱠᱚ ᱛᱷᱩᱢ ᱟᱹᱥᱤᱥ ᱮ ᱪᱟᱞ ᱟᱠᱟᱣᱟᱫ ᱠᱚᱣᱟ᱾ ᱛᱮᱦᱮᱧ ᱫᱚ 30 ᱡᱩᱱ, ᱥᱤᱫᱩ ᱠᱟᱹᱱᱩ ᱰᱚᱦᱟᱨ ᱨᱮ ᱥᱤᱫᱩ ᱠᱟᱹᱱᱩ ᱧᱩᱛᱩᱢ ᱩᱱᱩᱭᱦᱟᱹᱨ ᱴᱷᱮᱱ ᱟᱹᱰᱤ ᱡᱟᱠ ᱡᱚᱢᱚᱠ ᱥᱟᱺᱦᱤᱡ 171 ᱥᱮᱨᱢᱟ ᱟᱱᱟᱜ ᱥᱟᱱᱛᱟᱲ ᱦᱩᱞ ᱢᱟᱦᱟ ᱟᱥᱮᱠᱟ ᱯᱚᱪᱷᱤᱢ ᱵᱟᱝᱞᱟ ᱯᱟᱦᱴᱟ ᱠᱷᱚᱱ ᱠᱚ ᱢᱟᱱᱟᱣ ᱠᱮᱫᱟ᱾ ᱱᱚᱣᱟ ᱦᱩᱞ ᱢᱟᱦᱟ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱟᱥᱮᱠᱟ ᱨᱮᱱ ᱡᱮᱱᱟᱨᱮᱞ ᱥᱮᱠᱨᱮᱴᱟᱨᱤ ᱰᱟᱠᱛᱟᱨ ᱥᱩᱵᱳᱫᱷ ᱦᱟᱸᱥᱫᱟ, ᱵᱷᱟᱭᱤᱥ ᱯᱨᱮᱥᱤᱰᱮᱱᱴ ᱢᱟᱹᱱ ᱜᱩᱨᱩᱯᱚᱫᱚ ᱦᱟᱸᱥᱫᱟ, ᱥᱟᱱᱛᱟᱲ ᱮᱰᱩᱠᱮᱥᱚᱱ ᱵᱳᱨᱰ ᱨᱮᱱ ᱪᱮᱭᱟᱨᱢᱮᱱ ᱢᱟᱹᱱ ᱵᱟᱵᱩᱞᱟᱞ ᱦᱟᱸᱥᱫᱟ, ᱵᱷᱟᱭᱤᱥ ᱪᱮᱭᱟᱨᱢᱮᱱ ᱢᱟᱹᱱ ᱥᱩᱫᱮᱵ ᱥᱚᱨᱮᱱ ᱮᱢᱟᱱ ᱜᱚᱢᱠᱮ ᱠᱚ᱾ ᱜᱚᱢᱠᱮ ᱠᱚᱫᱚ ᱦᱩᱞ ᱢᱟᱦᱟ ᱤᱫᱤ ᱠᱟᱛᱮ ᱟᱹᱰᱤ ᱫᱟᱢᱟᱱ ᱫᱟᱢᱟᱱ ᱠᱟᱛᱷᱟ ᱠᱚ ᱜᱟᱞᱚᱪ ᱠᱮᱫᱟ᱾ ᱥᱟᱶᱛᱮ ᱯᱚᱱᱚᱛ ᱥᱚᱨᱠᱟᱨ ᱴᱷᱮᱱ ᱥᱤᱫᱩ ᱠᱟᱹᱱᱦᱩ ᱰᱟᱦᱟᱨ ᱨᱮ ᱩᱱᱠᱤᱱᱟᱜ ᱢᱩᱴᱷᱟᱹᱱ ᱛᱮᱭᱟᱨ ᱨᱮᱱᱟᱜ ᱟᱨᱡᱤ ᱠᱚ ᱫᱚᱦᱚ ᱠᱮᱫᱟ᱾ ᱥᱟᱱᱛᱟᱲ ᱯᱟᱨᱜᱟᱱᱟ ᱡᱮᱞᱟ ᱨᱮᱱᱟᱜ ᱧᱩᱛᱩᱢ ᱯᱟᱹᱦᱤᱞ ᱞᱮᱠᱟ ᱪᱷᱟᱹᱴᱭᱟᱹᱨ ᱨᱮᱱᱟᱜ ᱫᱟᱹᱵᱤ, UCC ᱫᱚ ᱟᱹᱫᱤᱵᱟᱹᱥᱤ ᱠᱚ ᱪᱮᱛᱟᱱ ᱨᱮ ᱢᱟ, ᱚᱱᱟ ᱨᱮᱱᱟᱜ ᱫᱟᱹᱵᱤ ᱠᱚ ᱫᱚᱦᱚ ᱠᱮᱫᱟ ᱟᱨ SPT act, CNT act, right act ᱞᱮᱠᱟᱛᱮ ᱟᱹᱫᱤᱵᱟᱹᱥᱤᱭᱟᱜ ᱟᱹᱭᱫᱟᱹᱨ ᱨᱩᱠᱷᱤᱭᱟᱹ ᱨᱮ ᱥᱚᱨᱠᱟᱨᱮ ᱢᱮᱫ ᱞᱩᱛᱩᱨ ᱢᱮᱱᱛᱮ ᱯᱚᱪᱷᱤᱢ ᱵᱟᱝᱞᱟ ᱟᱥᱮᱠᱟ ᱨᱮᱱ ᱡᱮᱱᱟᱨᱮᱞ ᱥᱮᱠᱨᱮᱴᱟᱨᱤ ᱜᱚᱢᱠᱮᱭ ᱵᱟᱲᱟᱭ ᱦᱚᱪᱚ ᱟᱠᱟᱫ ᱞᱮᱭᱟ᱾ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱠᱷᱚᱱ᱾ ᱱᱤᱛ ᱟᱸᱡᱚᱢ ᱛᱟᱵᱚᱱ ᱯᱮ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱦᱩᱞ ᱥᱮᱨᱮᱧ᱾ ᱥᱮᱨᱮᱧ ᱨᱮᱫᱚ ᱠᱩᱱᱟᱹᱢᱤ ᱥᱚᱨᱮᱱ ᱟᱨ ᱥᱟᱫᱷᱚᱨᱤ ᱥᱚᱨᱮᱱ᱾ 1855, 30 ᱡᱩᱱ ᱵᱷᱚᱜᱽᱱᱟᱰᱤ ᱨᱮ᱾ 1855, 30 ᱡᱩᱱ ᱵᱷᱚᱜᱽᱱᱟᱰᱤ ᱨᱮ᱾ ᱮᱦᱚᱵ ᱞᱮᱫ ᱠᱩᱱᱟᱹᱢᱤ ᱥᱚᱨᱮᱱ ᱟᱨ ᱥᱟᱶᱛᱮᱱ ᱠᱚ ᱦᱩᱞ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱠᱩᱱᱟᱹᱢᱤ ᱥᱚᱨᱮᱱ ᱟᱨ ᱥᱟᱫᱷᱩᱨᱤ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱦᱚᱲ ᱦᱚᱯᱚᱱ ᱪᱮᱛᱟᱱ ᱦᱩᱞ ᱛᱟᱭᱚᱢ ᱨᱮᱭᱟᱜ ᱚᱨᱥᱚᱝ ᱵᱟᱵᱚᱫ ᱛᱮ ᱛᱷᱩᱛᱤ, ᱛᱷᱩᱛᱤᱭᱮᱫᱟᱭ ᱯᱚᱫᱚᱠ ᱪᱚᱱᱫᱨᱚ ᱢᱟᱹᱡᱷᱤ᱾ ᱛᱮᱦᱮᱧ ᱫᱚ 30 ᱡᱩᱱ᱾ ᱮᱴᱟᱜ ᱠᱚᱴᱷᱮᱱ ᱫᱚ ᱱᱤᱛ ᱦᱚᱸ ᱠᱮᱞᱮᱱᱰᱟᱨ ᱨᱮᱭᱟᱜ ᱢᱤᱫᱴᱟᱝ ᱫᱤᱱ ᱥᱩᱢᱩᱝ ᱜᱮ᱾ ᱢᱮᱱᱠᱷᱟᱱ ᱞᱩᱛᱩᱨ ᱵᱤᱫ ᱠᱟᱛᱮ ᱡᱩᱫᱤ ᱵᱚᱱ ᱟᱸᱡᱚᱢᱟ, ᱦᱚᱲ ᱴᱚᱴᱷᱟ ᱠᱚ ᱨᱮᱭᱟᱜ ᱡᱮᱞᱟ ᱵᱟᱸᱠᱩᱲᱟ, ᱯᱩᱨᱩᱞᱤᱭᱟ, ᱡᱷᱟᱲᱜᱨᱟᱢ, ᱯᱚᱥᱪᱤᱢ ᱢᱮᱫᱽᱱᱤᱯᱩᱨ, ᱵᱤᱨᱵᱷᱩᱢ, ᱢᱩᱨᱥᱤᱫᱟᱵᱟᱫᱽ, ᱠᱳᱞᱠᱟᱛᱟ ᱥᱩᱨ ᱦᱩᱜᱽᱞᱤ, ᱵᱚᱨᱫᱷᱚᱢᱟᱱ ᱡᱮᱞᱟ ᱥᱮ ᱵᱷᱟᱨᱚᱛ ᱫᱤᱥᱚᱢ ᱨᱮᱭᱟᱜ ᱮᱴᱟᱜ ᱯᱚᱱᱚᱛ ᱡᱮᱞᱟ ᱠᱚᱨᱮ ᱚᱱᱟ ᱫᱤᱱ ᱦᱤᱞᱚᱜ ᱦᱚᱲ ᱦᱚᱯᱚᱱ ᱠᱚᱣᱟᱜ ᱠᱚᱲᱟᱢ ᱵᱷᱤᱛᱨᱤ ᱨᱮᱭᱟᱜ ᱦᱩᱞᱥᱟᱹᱭ ᱟᱲᱟᱝ, ᱡᱟᱦᱟᱸ ᱫᱚ ᱛᱮᱦᱮᱧ ᱠᱷᱚᱱ 170 ᱥᱮᱨᱢᱟ ᱢᱟᱲᱟᱝ ᱥᱟᱱᱛᱟᱲ ᱠᱚᱣᱟᱜ ᱦᱩᱞᱥᱟᱹᱭ ᱟᱲᱟᱝ ᱟᱨ ᱨᱮᱜᱽᱲᱟ ᱴᱟᱢᱟᱠ ᱥᱟᱠᱣᱟ ᱥᱟᱰᱮ ᱛᱮ ᱵᱷᱚᱜᱽᱱᱟᱰᱤ ᱨᱮᱭᱟᱜ ᱴᱟᱺᱰᱤ ᱫᱩᱞ ᱫᱩᱞᱟᱣ ᱞᱮᱱᱟ᱾ ᱦᱩᱞ ᱱᱚᱣᱟ ᱟᱲᱟᱝ ᱠᱷᱚᱱ ᱜᱮ ᱵᱩᱨᱥᱤ ᱥᱮᱸᱜᱮᱞ ᱞᱮᱠᱟ ᱠᱮᱨᱢᱮ ᱠᱮᱨᱢᱮ ᱛᱮ ᱡᱩᱞ ᱨᱟᱠᱟᱵ ᱞᱮᱱᱟ᱾ ᱤᱝᱨᱮᱡᱽ ᱡᱳᱛᱫᱟᱨ, ᱡᱚᱢᱤᱫᱟᱨ, ᱵᱮᱯᱟᱨᱤ, ᱯᱩᱞᱤᱥ ᱠᱚᱣᱟᱜ ᱨᱚᱰᱚᱡ ᱠᱚᱪᱞᱚᱱ, ᱱᱟᱦᱟᱪᱟᱨ ᱥᱟᱥᱮᱛ ᱨᱮᱭᱟᱜ ᱵᱤᱨᱩᱫᱽ ᱨᱮ ᱦᱚᱲ ᱦᱚᱯᱚᱱ ᱪᱮᱫ ᱞᱮᱠᱟ ᱠᱚ ᱨᱩᱠᱷᱤᱭᱟᱹᱣ ᱞᱮᱱᱟ, ᱚᱱᱟ ᱜᱮ ᱥᱟᱱᱛᱟᱲ ᱦᱩᱞ᱾ ᱥᱟᱱᱛᱟᱲ ᱦᱩᱞ ᱫᱚ ᱢᱤᱫ ᱫᱷᱟᱣ ᱫᱚ ᱵᱟᱝ, ᱦᱩᱭ ᱞᱮᱱᱟ ᱟᱭᱢᱟ ᱫᱷᱟᱣ, ᱡᱮᱞᱮᱠᱟ 1855-56, ᱚᱱᱟ ᱛᱟᱭᱱᱚᱢ ᱫᱚ 1871, 1874-75 ᱟᱨ 1880-81 ᱥᱟᱞ ᱨᱮ᱾ ᱢᱮᱱᱠᱷᱟᱱ 1855-56 ᱥᱟᱞ ᱨᱮᱭᱟᱜ ᱦᱩᱞ ᱜᱮ ᱛᱟᱦᱮᱸ ᱠᱟᱱᱟ ᱡᱚᱛᱚ ᱠᱷᱚᱱ ᱢᱟᱨᱟᱝ ᱛᱮ᱾ ᱫᱟᱹᱵᱤᱱᱤᱠᱷᱚ ᱥᱮ ᱨᱟᱡᱽᱢᱚᱦᱚᱞ ᱵᱩᱨᱩ ᱟᱧᱪᱟᱨ ᱴᱚᱴᱷᱟ ᱫᱚ 1832 ᱥᱟᱞ ᱨᱮ ᱮᱴᱮᱫ ᱠᱟᱛᱮ ᱠᱚ ᱜᱷᱮᱨᱟ ᱮᱥᱮᱫ ᱠᱮᱫᱟ᱾ ᱱᱚᱣᱟ ᱴᱚᱴᱷᱟ ᱫᱚ ᱩᱱ ᱡᱚᱠᱷᱟᱡ ᱨᱮᱭᱟᱜ ᱵᱷᱟᱜᱚᱞᱯᱩᱨ, ᱵᱤᱨᱵᱷᱩᱢ ᱟᱨ ᱢᱩᱨᱥᱤᱫᱟᱵᱟᱫᱽ ᱡᱮᱞᱟ ᱵᱷᱤᱛᱨᱤ ᱨᱮ ᱛᱟᱦᱮᱸ ᱠᱟᱱᱟ᱾ 18 ᱥᱚᱛᱚᱠ ᱨᱮᱭᱟᱜ ᱢᱩᱪᱟᱹᱫ ᱥᱮᱫ ᱟᱨ 19 ᱥᱚᱛᱚᱠ ᱨᱮᱭᱟᱜ ᱯᱳᱭᱞᱳ ᱥᱮᱫ ᱠᱷᱚᱱ ᱦᱚᱲ ᱦᱚᱯᱚᱱ ᱠᱚ ᱵᱟᱸᱠᱩᱲᱟ, ᱢᱮᱫᱽᱱᱤᱯᱩᱨ, ᱵᱤᱨᱵᱷᱩᱢ, ᱠᱚᱴᱚᱠ, ᱢᱟᱱᱵᱷᱩᱢ, ᱪᱷᱳᱴᱳᱱᱟᱜᱽᱯᱩᱨ, ᱦᱟᱡᱟᱨᱤᱵᱟᱜᱽ ᱮᱢᱟᱱ ᱴᱚᱴᱷᱟ ᱠᱚᱨᱮ ᱠᱷᱚᱱ ᱦᱮᱡ ᱠᱟᱛᱮ ᱫᱟᱢᱤᱱᱤᱠᱚ ᱴᱚᱴᱷᱟ ᱨᱮ ᱜᱤᱨᱟᱵᱟᱥᱤ ᱠᱚ ᱮᱦᱚᱵ ᱞᱮᱫᱟ᱾ ᱵᱤᱨ ᱵᱩᱨᱩ ᱨᱮᱱ ᱠᱩᱞ ᱛᱟᱹᱨᱩᱵ ᱠᱚ ᱥᱟᱶ ᱞᱟᱲᱦᱟᱭ ᱠᱟᱛᱮ ᱜᱟᱰᱟ ᱰᱷᱚᱰᱟ ᱵᱤᱨ ᱜᱟᱡᱟᱲ ᱢᱟᱜ ᱯᱷᱟᱨᱪᱟ ᱠᱟᱛᱮ ᱠᱷᱮᱛ ᱠᱷᱟᱨᱟᱭ ᱠᱚ ᱵᱮᱱᱟᱣ ᱞᱮᱫᱟ᱾ ᱪᱟᱥ ᱟᱵᱟᱫ ᱠᱟᱛᱮ ᱟᱹᱰᱤ ᱥᱩᱞᱩᱠ ᱱᱤᱨᱟᱭ ᱛᱮᱜᱮ ᱫᱤᱱ ᱠᱚ ᱠᱷᱮᱢᱟᱣᱮᱫ ᱛᱟᱦᱮᱸᱫ᱾ 1836 ᱥᱟᱞ ᱨᱮ 427 ᱴᱤ ᱟᱛᱳ ᱠᱚ ᱵᱮᱨᱮᱫ ᱞᱮᱫᱟ᱾ 1851 ᱥᱟᱞ ᱛᱮ 1500 ᱟᱛᱳ ᱵᱮᱱᱟᱣ ᱮᱱᱟ᱾ ᱢᱮᱱᱠᱷᱟᱱ ᱛᱩᱭᱩ ᱠᱷᱚᱱ ᱦᱚᱸ ᱪᱟᱴᱢᱟᱞ ᱟᱨ ᱵᱤᱧ ᱠᱤᱫᱤᱧ ᱠᱷᱚᱱ ᱦᱚᱸ ᱟᱹᱰᱤ ᱵᱚᱛᱚᱨᱟᱱ ᱯᱩᱸᱰ ᱦᱟᱨᱛᱟ ᱥᱟᱦᱮᱵ ᱠᱚ ᱦᱮᱡ ᱵᱚᱞᱚ ᱞᱮᱱᱟ᱾ ᱥᱟᱶᱛᱮ ᱚᱼᱟᱹᱫᱤᱵᱟᱹᱥᱤ ᱟᱨ ᱵᱮᱯᱟᱨᱤ ᱢᱚᱦᱟᱡᱚᱱ ᱦᱚᱸ ᱱᱚᱣᱟ ᱫᱟᱢᱤᱱᱤ ᱠᱚ ᱴᱚᱴᱷᱟ ᱨᱮ ᱠᱟᱨᱵᱟᱨ ᱠᱚ ᱮᱦᱚᱵ ᱠᱮᱫᱟ᱾ ᱩᱱᱫᱚ ᱦᱚᱲ ᱦᱚᱯᱚᱱ ᱠᱚ ᱛᱟᱞᱟᱨᱮ ᱴᱟᱠᱟ ᱯᱩᱭᱥᱟ ᱛᱮ ᱠᱤᱨᱤᱧ ᱟᱠᱷᱨᱤᱧ ᱫᱚ ᱵᱟᱝ ᱛᱟᱦᱮᱸ ᱠᱟᱱᱟ᱾ ᱩᱱᱠᱩ ᱫᱚ ᱚᱛ ᱦᱟᱥᱟ ᱪᱟᱥ ᱟᱵᱟᱫ ᱠᱟᱛᱮᱫ, ᱦᱩᱲᱩ ᱫᱩᱨᱤᱵ ᱠᱚ ᱟᱨᱡᱟᱣ ᱠᱟᱛᱮᱫ, ᱚᱱᱟ ᱠᱷᱚᱱ ᱜᱮ ᱠᱟᱹᱴᱤᱡ ᱫᱚ ᱡᱚᱢ ᱧᱩ ᱞᱟᱹᱜᱤᱫ ᱟᱨ ᱠᱟᱹᱴᱤᱡ ᱫᱚ ᱜᱮᱸᱫᱟᱜ ᱠᱷᱟᱺᱰᱩᱣᱟᱹᱜ, ᱵᱩᱞᱩᱝ ᱥᱩᱱᱩᱢ ᱮᱢᱟᱱ ᱞᱟᱹᱜᱤᱫ ᱠᱚ ᱵᱮᱣᱦᱟᱨᱮᱫ ᱛᱟᱦᱮᱸᱫ᱾ ᱤᱝᱨᱮᱡᱽ, ᱡᱚᱢᱤᱫᱟᱨ, ᱵᱮᱯᱟᱨᱤ, ᱥᱤᱭᱟᱹᱡᱟᱹᱨᱤ ᱠᱚ ᱪᱟᱞᱟᱣ ᱞᱮᱫᱟ ᱦᱚᱲ ᱦᱚᱯᱚᱱ ᱠᱚ ᱪᱮᱛᱟᱱ ᱨᱮ, ᱩᱱᱠᱩᱣᱟᱜ ᱵᱮᱱᱟᱣ ᱦᱟᱥᱟ ᱡᱟᱭᱜᱟ ᱨᱮ᱾ ᱟᱭᱳ ᱢᱤᱥᱨᱟ ᱠᱚᱣᱟᱜ ᱢᱟᱱ ᱵᱷᱚᱨᱚᱢ ᱦᱚᱸᱠᱚ ᱱᱟᱥᱟᱣ ᱞᱮᱫᱟ᱾ ᱦᱚᱲ ᱦᱚᱯᱚᱱ ᱠᱚ ᱱᱚᱣᱟ ᱧᱮᱞ ᱠᱟᱛᱮ ᱛᱷᱤᱨ ᱛᱷᱟᱨ ᱫᱚ ᱵᱟᱝ ᱠᱚ ᱛᱟᱦᱮᱸ ᱫᱟᱲᱮᱭᱟᱫᱟ᱾ ᱟᱠᱚ ᱪᱮᱛᱟᱱ ᱨᱚᱰᱚᱡ ᱠᱚᱪᱞᱚᱱ, ᱱᱟᱦᱟᱪᱟᱨ ᱟᱨ ᱥᱟᱥᱮᱛ ᱦᱚᱸ ᱵᱟᱹᱲᱛᱤ ᱤᱫᱤᱭᱮᱱᱟ᱾ ᱱᱚᱣᱟ ᱴᱚᱴᱷᱟ ᱞᱟᱹᱜᱤᱫ ᱛᱮ ᱤᱝᱨᱮᱡᱽ ᱡᱚᱡᱽ ᱦᱚᱸᱭ ᱛᱟᱦᱮᱸ ᱠᱟᱱᱟ, ᱢᱮᱱᱠᱷᱟᱱ ᱩᱱᱤ ᱫᱚ ᱥᱚᱨᱠᱟᱨᱟᱜ ᱠᱷᱟᱡᱽᱱᱟ ᱥᱮ ᱨᱟᱡᱚᱥᱥᱚ ᱟᱫᱟᱭ ᱨᱮᱜᱮ ᱵᱮᱥᱛᱚᱭ ᱛᱟᱦᱮᱱ ᱛᱟᱦᱮᱸᱫ᱾ ᱦᱚᱲ ᱦᱚᱯᱚᱱ ᱠᱚᱣᱟᱜ ᱱᱟᱞᱤᱥ ᱟᱸᱡᱚᱢ ᱞᱟᱹᱜᱤᱫ ᱫᱚ ᱚᱠᱛᱚ ᱜᱮ ᱵᱟᱝ ᱛᱟᱦᱮᱸ ᱠᱟᱱ ᱛᱟᱭᱟ᱾ ᱢᱚᱦᱟᱡᱚᱱᱟᱜ ᱨᱤᱱ 10 ᱜᱩᱱ ᱮᱢ ᱞᱮᱠᱷᱟᱱ ᱦᱚᱸ ᱚᱱᱟ ᱨᱮᱭᱟᱜ ᱡᱮᱨ ᱛᱤᱥ ᱦᱚᱸ ᱵᱟᱝ ᱦᱟᱞᱟᱜ ᱠᱟᱱ ᱛᱟᱦᱮᱸᱫ᱾ ᱦᱩᱲᱩ ᱪᱟᱣᱞᱮ, ᱢᱤᱦᱩ ᱢᱮᱨᱚᱢ ᱮᱢ ᱠᱟᱛᱮ ᱦᱚᱸ ᱨᱤᱱ ᱵᱟᱝ ᱦᱟᱞᱟᱜ ᱠᱟᱱ ᱛᱟᱦᱮᱸᱫ᱾ ᱢᱚᱦᱟᱡᱚᱱ ᱠᱚ ᱠᱤᱨᱤᱧ ᱟᱠᱷᱨᱤᱧ ᱚᱠᱛᱚ ᱵᱟᱨ ᱨᱚᱠᱚᱢ ᱵᱟᱴᱠᱷᱟᱨᱟ ᱠᱚ ᱵᱮᱣᱦᱟᱨᱮᱫ ᱛᱟᱦᱮᱸᱫ᱾ ᱠᱤᱨᱤᱧ ᱚᱠᱛᱚ ᱫᱚ ᱢᱟᱨᱟᱝ ᱵᱟᱴᱠᱷᱟᱨᱟ ᱟᱨ ᱟᱠᱷᱨᱤᱧ ᱚᱠᱛᱚ ᱫᱚ ᱦᱩᱰᱤᱧ ᱵᱟᱴᱠᱷᱟᱨᱟ᱾ ᱧᱩᱛᱩᱢ ᱛᱟᱦᱮᱸ ᱠᱟᱱᱟ ᱠᱮᱱᱟᱨᱟᱢ ᱵᱮᱪᱟᱨᱟᱢ᱾ ᱵᱚᱪᱷᱚᱨ ᱨᱮ ᱥᱟᱭᱠᱟᱲᱟ 50 ᱠᱷᱚᱱ 500 ᱦᱟᱨ ᱛᱮ ᱥᱩᱫ ᱠᱚ ᱟᱫᱟᱭᱮᱫ ᱛᱟᱦᱮᱸᱫ᱾ ᱡᱳᱨ ᱡᱩᱞᱩᱢ ᱠᱟᱛᱮᱫ ᱚᱛ ᱦᱟᱥᱟ ᱫᱚᱠᱷᱚᱞ, ᱫᱟᱞ ᱛᱚᱞ ᱮᱢᱟᱱ ᱥᱟᱱᱟᱢᱟᱜ ᱜᱮ ᱪᱟᱞᱟᱜ ᱠᱟᱱ ᱛᱟᱦᱮᱸᱫ᱾ ᱤᱱᱟᱹ ᱵᱮᱜᱚᱨ ᱚᱱᱟ ᱴᱚᱴᱷᱟ ᱨᱮ ᱨᱮᱞ ᱞᱟᱭᱤᱱ ᱵᱮᱱᱟᱣ ᱨᱮᱭᱟᱜ ᱠᱟᱹᱢᱤ ᱮᱦᱚᱵ ᱮᱱᱟ᱾ ᱤᱝᱨᱮᱡᱽ ᱠᱚ ᱦᱚᱲ ᱦᱚᱯᱚᱱ ᱠᱚᱨᱮᱱ ᱢᱮᱨᱚᱢ, ᱠᱷᱟᱹᱥᱤ, ᱥᱤᱢ ᱮᱢᱟᱱ ᱡᱳᱨ ᱠᱟᱛᱮᱫ ᱵᱤᱱᱟᱹ ᱠᱟᱹᱣᱰᱤ ᱛᱮᱠᱚ ᱨᱮᱡ ᱦᱟᱛᱟᱣᱮᱫ ᱠᱚ ᱛᱟᱦᱮᱸᱫ᱾ ᱩᱱ ᱚᱠᱛᱚ ᱵᱟᱨᱭᱟ ᱦᱚᱲ ᱠᱩᱲᱤᱭᱟᱜ ᱢᱟᱱ ᱵᱷᱚᱨᱚᱢ ᱠᱚ ᱱᱟᱥᱟᱣ ᱞᱮᱫᱟ ᱟᱨ ᱢᱤᱫ ᱦᱚᱲ ᱠᱚᱲᱟ ᱫᱚᱠᱚ ᱜᱚᱡ ᱞᱮᱫᱮᱭᱟ᱾ ᱦᱚᱲ ᱦᱚᱯᱚᱱ ᱠᱚ ᱟᱹᱰᱤ ᱠᱚᱥᱴᱚ ᱟᱨ ᱠᱷᱟᱴᱟᱣ ᱠᱟᱛᱮ ᱵᱤᱨ ᱜᱟᱡᱟᱲ ᱢᱟᱜ ᱯᱷᱟᱨᱪᱟ ᱠᱟᱛᱮ ᱡᱟᱦᱟᱸ ᱚᱛ ᱦᱟᱥᱟ ᱠᱚ ᱵᱮᱱᱟᱣ ᱞᱮᱫᱟ, ᱚᱱᱟ ᱟᱠᱚᱣᱟᱜ ᱛᱤ ᱠᱷᱚᱱ ᱡᱚᱢᱤᱫᱟᱨ ᱢᱚᱦᱟᱡᱚᱱᱟᱜ ᱛᱤ ᱨᱮ ᱪᱟᱞᱟᱣ ᱮᱱᱟ᱾ ᱠᱷᱟᱴᱟᱣ ᱠᱟᱛᱮ ᱡᱟᱦᱟᱸ ᱫᱷᱚᱱ ᱫᱩᱨᱤᱵᱽ ᱠᱚ ᱟᱨᱡᱟᱣ ᱞᱮᱫᱟ, ᱚᱱᱟ ᱵᱮᱯᱟᱨᱤ ᱟᱨ ᱢᱚᱦᱟᱡᱚᱱ ᱠᱚ ᱡᱳᱨ ᱡᱩᱞᱩᱢ ᱠᱟᱛᱮ, ᱮᱲᱮ ᱠᱟᱛᱮ ᱠᱚ ᱫᱚᱠᱷᱚᱞ ᱦᱟᱛᱟᱣᱮᱫ ᱛᱟᱦᱮᱸᱫ᱾ ᱱᱚᱝᱠᱟᱱ ᱴᱷᱚᱠ ᱵᱟᱡᱽ ᱴᱷᱮᱱ ᱠᱷᱚᱱ ᱯᱟᱨᱟᱝᱜᱚᱛ ᱧᱟᱢ ᱞᱟᱹᱜᱤᱫ ᱟᱭᱤᱱ ᱟᱫᱟᱞᱚᱛ ᱠᱷᱚᱱ ᱦᱚᱲ ᱦᱚᱯᱚᱱ ᱠᱚ ᱪᱮᱫ ᱜᱚᱲᱚ ᱜᱮ ᱵᱟᱝ ᱠᱚ ᱧᱟᱢ ᱛᱟᱦᱮᱸᱫ᱾ ᱱᱚᱣᱟ ᱠᱚ ᱧᱮᱞ ᱠᱟᱛᱮ ᱦᱚᱲ ᱦᱚᱯᱚᱱ ᱠᱚᱣᱟᱜ ᱢᱚᱱᱮᱨᱮ ᱢᱤᱫ ᱱᱟᱣᱟ ᱩᱭᱦᱟᱹᱨ ᱟᱨ ᱮᱵᱷᱮᱱᱚᱜ ᱨᱮᱭᱟᱜ ᱨᱤᱠᱟᱹ ᱧᱮᱞ ᱮᱱᱟ᱾ ᱩᱠᱩ ᱫᱟᱱᱟᱝ ᱧᱤᱫᱟᱹ ᱧᱩᱛᱟ ᱟᱭᱢᱟ ᱴᱷᱟᱶ ᱨᱮ ᱫᱩᱯᱲᱩᱵ ᱮᱦᱚᱵ ᱮᱱᱟ᱾ ᱢᱚᱦᱟᱡᱚᱱ ᱠᱚᱣᱟᱜ ᱡᱩᱞᱩᱢ ᱚᱠᱟ ᱞᱮᱠᱟᱛᱮ ᱵᱚᱱᱫᱚ ᱦᱩᱭᱩᱜᱼᱟ, ᱚᱱᱟ ᱜᱟᱞᱢᱟᱨᱟᱣ ᱮᱦᱚᱵ ᱮᱱᱟ᱾ 1854 ᱥᱟᱞ ᱨᱮᱭᱟᱜ ᱯᱳᱭᱞᱳ ᱥᱮᱫ ᱞᱚᱠᱷᱤᱯᱩᱨ ᱥᱟᱥᱟᱱ ᱨᱮᱱ ᱯᱟᱨᱜᱟᱱᱟ ᱵᱤᱨ ᱥᱤᱝ ᱢᱟᱹᱡᱷᱤᱭᱟᱜ ᱟᱹᱭᱩᱨ ᱛᱮ ᱢᱤᱫᱴᱟᱝ ᱫᱚᱞ ᱵᱮᱱᱟᱣ ᱮᱱᱟ᱾ ᱦᱚᱲ ᱦᱚᱯᱚᱱ ᱠᱚᱣᱟᱜ ᱱᱚᱣᱟ ᱫᱩᱯᱲᱩᱵ ᱨᱮᱭᱟᱜ ᱠᱷᱚᱵᱚᱨ ᱟᱸᱡᱚᱢ ᱠᱟᱛᱮ ᱥᱩᱫᱽᱠᱷᱳᱨ ᱢᱚᱦᱟᱡᱚᱱ ᱠᱚᱫᱚ ᱵᱚᱛᱚᱨ ᱛᱮᱠᱚ ᱞᱩᱠᱩᱫ ᱞᱩᱠᱩᱫ ᱮᱱᱟ᱾ ᱩᱱᱠᱩ ᱫᱚ ᱯᱩᱞᱤᱥ ᱟᱨ ᱯᱟᱹᱠᱩᱲ ᱨᱟᱡᱽ ᱴᱷᱮᱱ ᱠᱷᱚᱵᱚᱨ ᱠᱚ ᱮᱢ ᱠᱮᱫᱟ᱾ ᱯᱟᱹᱠᱩᱲ ᱨᱟᱡᱽ ᱨᱮᱱ ᱫᱮᱣᱟᱱ ᱡᱚᱜᱚᱵᱚᱱᱫᱷᱩ ᱨᱟᱭ ᱫᱚ ᱟᱹᱰᱤ ᱚᱥᱚᱛ ᱟᱨ ᱥᱚᱭᱛᱟᱱᱮ ᱛᱟᱦᱮᱸ ᱠᱟᱱᱟ᱾ ᱩᱱᱤ ᱫᱚ ᱥᱟᱨᱟ ᱜᱷᱟᱹᱲᱤ ᱜᱮ ᱦᱚᱲ ᱦᱚᱯᱚᱱ ᱠᱚ ᱪᱮᱛᱟᱱ ᱨᱮ ᱢᱚᱦᱟᱡᱚᱱ ᱠᱚᱭ ᱩᱥᱠᱟᱣᱮᱫ ᱠᱚ ᱛᱟᱦᱮᱸᱫ᱾ ᱫᱮᱣᱟᱱ ᱫᱚ ᱵᱤᱨ ᱥᱤᱝ ᱢᱟᱹᱡᱷᱤ ᱡᱚᱢᱤᱫᱟᱨᱤ ᱠᱟᱪᱷᱟᱨᱤ ᱨᱮ ᱦᱚᱦᱚ ᱟᱹᱜᱩ ᱠᱟᱛᱮ ᱢᱚᱴᱟ ᱴᱟᱠᱟᱭ ᱡᱚᱨᱤᱢᱟᱱᱟ ᱠᱮᱫᱮᱭᱟ᱾ ᱵᱤᱨ ᱥᱤᱝ ᱮ ᱞᱟᱹᱭ ᱠᱮᱫᱟ, "ᱤᱧ ᱫᱚ ᱪᱮᱫ ᱦᱚᱸ ᱵᱟᱹᱧ ᱠᱟᱹᱭ ᱟᱠᱟᱫᱟ ᱟᱨ ᱡᱚᱨᱤᱢᱟᱱᱟ ᱴᱟᱠᱟ ᱮᱢᱚᱜ ᱨᱮᱭᱟᱜ ᱫᱟᱲᱮ ᱦᱚᱸ ᱵᱟᱹᱱᱩᱜ ᱛᱤᱧᱟ᱾" ᱩᱱᱨᱮ ᱟᱡ ᱨᱮᱱ ᱥᱟᱶᱛᱮᱱ ᱠᱚ ᱥᱟᱢᱟᱝ ᱨᱮᱜᱮ ᱫᱮᱣᱟᱱ ᱫᱚ ᱵᱤᱨ ᱥᱤᱝ ᱯᱟᱱᱟᱦᱤ ᱛᱮᱭ ᱫᱟᱞ ᱠᱮᱫᱮᱭᱟ᱾ ᱵᱤᱨ ᱥᱤᱝ ᱢᱟᱹᱡᱷᱤᱭᱟᱜ ᱱᱚᱣᱟ ᱚᱯᱚᱢᱟᱱ ᱦᱟᱞᱟᱭ ᱞᱟᱹᱜᱤᱫ ᱟᱡ ᱨᱮᱱ ᱥᱟᱶᱛᱮᱱ ᱠᱚᱣᱟᱜ ᱢᱚᱱᱮᱨᱮ ᱥᱮᱸᱜᱮᱞ ᱡᱩᱞ ᱮᱱᱟ᱾ ᱱᱚᱣᱟ ᱦᱟᱞᱟ ᱞᱟᱹᱜᱤᱫ ᱢᱚᱱᱮ ᱠᱚ ᱜᱚᱴᱟ ᱠᱮᱫᱟ᱾ ᱢᱤᱫ ᱫᱤᱱ ᱧᱤᱫᱟᱹ ᱚᱠᱛᱚ ᱩᱱᱠᱩ ᱫᱚ ᱵᱟᱨᱦᱮᱴ ᱥᱩᱨ ᱠᱩᱥᱢᱟ ᱟᱛᱩ ᱨᱮᱱ ᱢᱤᱫ ᱠᱤᱥᱟᱬ ᱢᱚᱦᱟᱡᱚᱱᱟᱜ ᱚᱲᱟᱜ ᱠᱚ ᱞᱩᱴ ᱠᱮᱫᱟ᱾ ᱵᱟᱨᱦᱮᱴ ᱫᱚ ᱚᱱᱟ ᱴᱚᱴᱷᱟ ᱨᱮᱭᱟᱜ ᱯᱨᱚᱥᱟᱥᱚᱱ ᱠᱮᱱᱫᱨᱚ᱾ ᱢᱚᱦᱟᱡᱚᱱ ᱫᱚᱥᱟᱨ ᱦᱤᱞᱳᱜ ᱛᱷᱟᱱᱟ ᱨᱮᱱ ᱫᱟᱨᱚᱜᱟ ᱢᱚᱦᱮᱥᱞᱟᱞ ᱫᱚᱛᱛᱚ ᱴᱷᱮᱱ ᱠᱷᱚᱵᱚᱨᱮ ᱠᱩᱞ ᱠᱮᱫᱟ᱾ ᱢᱚᱦᱮᱥ ᱫᱟᱨᱚᱜᱟ ᱫᱚᱭ ᱛᱟᱦᱮᱸ ᱠᱟᱱᱟ ᱢᱚᱦᱟᱡᱚᱱ ᱠᱚᱨᱮᱱ ᱛᱤ ᱨᱮᱱ ᱦᱚᱲ᱾ ᱩᱱᱠᱩᱣᱟᱜ ᱜᱷᱩᱥ ᱴᱟᱠᱟ ᱛᱮᱜᱮ ᱟᱭᱟᱜ ᱵᱷᱩᱸᱰᱤ ᱫᱚᱭ ᱞᱟᱹᱴᱩ ᱞᱮᱫᱟ᱾ ᱰᱟᱠᱟᱛᱤ ᱟᱨ ᱜᱳᱞᱢᱟᱞ ᱫᱚᱢᱚᱱ ᱧᱩᱛᱩᱢ ᱛᱮ ᱩᱱᱤ ᱫᱚ ᱦᱚᱲ ᱦᱚᱯᱚᱱ ᱠᱚ ᱪᱮᱛᱟᱱ ᱱᱟᱦᱟᱪᱟᱨᱮ ᱪᱟᱞᱟᱣᱮᱫ ᱛᱟᱦᱮᱸᱫ᱾ ᱵᱟᱨᱦᱮᱴ ᱥᱩᱨ ᱨᱮᱜᱮ ᱵᱷᱚᱜᱽᱱᱟᱰᱤ ᱟᱛᱳ᱾ ᱚᱱᱟ ᱟᱛᱳ ᱨᱮᱱ ᱜᱮ ᱥᱤᱫᱩ ᱢᱩᱨᱢᱩ ᱟᱨ ᱠᱟᱹᱱᱦᱩ ᱢᱩᱨᱢᱩ ᱟᱹᱰᱤ ᱠᱮᱴᱮᱡ ᱪᱟᱨᱤᱛ ᱨᱮᱱ᱾ ᱩᱱᱠᱤᱱ ᱨᱮᱱ ᱜᱮ ᱵᱚᱭᱦᱟ ᱪᱟᱸᱫᱽ ᱵᱷᱳᱭᱨᱳᱵ, ᱢᱤᱥᱮᱨᱟ ᱯᱷᱩᱞᱳ ᱡᱷᱟᱱᱳ᱾ ᱯᱟᱹᱦᱤᱞ ᱥᱮᱫ ᱫᱚ ᱜᱷᱟᱨᱚᱸᱡᱽ ᱨᱮᱭᱟᱜ ᱚᱵᱚᱥᱛᱟ ᱫᱚ ᱱᱟᱯᱟᱭ ᱜᱮ ᱛᱟᱦᱮᱸ ᱠᱟᱱᱟ, ᱢᱮᱱᱠᱷᱟᱱ ᱢᱤᱫ ᱫᱷᱟᱣ ᱪᱟᱥ ᱟᱵᱟᱫ ᱵᱟᱝ ᱦᱩᱭ ᱞᱮᱱᱛᱮ ᱢᱚᱦᱟᱡᱚᱱ ᱴᱷᱮᱱ ᱠᱷᱚᱱ ᱨᱤᱱ ᱦᱟᱛᱟᱣ ᱠᱷᱟᱹᱛᱤᱨ ᱫᱮᱱᱟᱛᱮ ᱜᱷᱟᱨᱚᱸᱡᱽ ᱨᱮᱭᱟᱜ ᱚᱵᱚᱥᱛᱟ ᱫᱚ ᱵᱟᱹᱲᱤᱡ ᱤᱫᱤ ᱞᱮᱱ ᱛᱟᱠᱚᱣᱟ᱾ ᱚᱱᱟ ᱥᱟᱶᱛᱮ ᱟᱠᱚ ᱪᱮᱛᱟᱱ ᱨᱚᱰᱚᱡ ᱠᱚᱪᱞᱚᱱ, ᱱᱟᱦᱟᱪᱟᱨ ᱟᱨ ᱥᱟᱥᱮᱛ ᱦᱚᱸ ᱵᱟᱹᱲᱛᱤ ᱤᱫᱤᱭᱮᱱᱟ᱾ ᱢᱤᱫ ᱫᱤᱱ ᱥᱟᱛᱠᱟᱴᱷᱤᱭᱟ ᱟᱛᱳ ᱨᱮ ᱪᱟᱞᱟᱣ ᱠᱟᱛᱮ ᱢᱚᱦᱮᱥ ᱫᱟᱨᱚᱜᱟ ᱥᱟᱱᱛᱟᱲ ᱠᱚᱭ ᱥᱟᱵ ᱠᱮᱫ ᱠᱚᱣᱟ᱾ ᱟᱫᱚᱢ ᱠᱚᱫᱚ ᱫᱟᱨᱮ ᱥᱟᱶ ᱛᱚᱞ ᱠᱟᱛᱮ ᱫᱟᱞ ᱠᱮᱫ ᱠᱚᱣᱟ᱾ ᱱᱚᱣᱟ ᱠᱚ ᱧᱮᱞ ᱠᱟᱛᱮ 30 ᱡᱩᱱ ᱦᱤᱞᱳᱜ ᱥᱤᱫᱩ ᱠᱟᱹᱱᱩᱣᱟᱜ ᱦᱚᱦᱚᱛᱮ 10,000 ᱥᱟᱱᱛᱟᱲ ᱵᱷᱚᱜᱽᱱᱟᱰᱤ ᱨᱮᱭᱟᱜ ᱴᱟᱺᱰᱤ ᱨᱮᱠᱚ ᱡᱟᱣᱨᱟ ᱞᱮᱱᱟ᱾ ᱠᱤᱨᱤᱭᱟ ᱠᱚ ᱦᱟᱛᱟᱣ ᱞᱮᱫᱟ ᱦᱩᱞ ᱨᱮᱭᱟᱜ᱾ ᱥᱤᱫᱩ ᱠᱟᱹᱱᱩᱣᱟᱜ ᱟᱹᱭᱩᱨ ᱛᱮ ᱮᱛᱚᱦᱚᱵ ᱮᱱᱟ ᱥᱟᱱᱛᱟᱲ ᱦᱩᱞ᱾ ᱚᱱᱟ ᱥᱚᱵᱷᱟ ᱠᱷᱚᱱ ᱜᱮ ᱱᱚᱣᱟ ᱯᱷᱚᱨᱢᱟᱱ ᱡᱟᱹᱨᱤᱭᱮᱱᱟ, ᱛᱮᱦᱮᱧ ᱠᱷᱚᱱ ᱚᱠᱚᱭ ᱦᱚᱸ ᱠᱷᱟᱡᱽᱱᱟ ᱵᱟᱝᱵᱚᱱ ᱮᱢᱟ᱾ ᱥᱟᱱᱟᱢ ᱠᱚᱣᱟᱜ ᱟᱯᱟᱱ ᱟᱹᱯᱤᱱ ᱠᱩᱥᱤ ᱚᱛ ᱦᱟᱥᱟ ᱪᱟᱥ ᱨᱮᱭᱟᱜ ᱟᱭᱫᱟᱨ ᱛᱟᱦᱮᱸᱭᱮᱱᱟ᱾ ᱥᱟᱱᱛᱟᱲ ᱠᱚᱣᱟᱜ ᱥᱟᱱᱟᱢ ᱞᱮᱠᱟᱱ ᱨᱤᱱ ᱛᱮᱦᱮᱧ ᱠᱷᱚᱱ ᱵᱟᱹᱛᱤᱞᱚᱜᱼᱟ᱾ ᱥᱟᱱᱛᱟᱲ ᱟᱹᱭᱩᱨ ᱠᱚᱠᱚ ᱞᱟᱹᱭ ᱯᱟᱥᱱᱟᱣ ᱠᱮᱫᱟ, ᱡᱚᱢᱤᱫᱟᱨ ᱟᱨ ᱢᱚᱦᱟᱡᱚᱱᱟᱜ ᱱᱟᱦᱟᱪᱟᱨ ᱠᱷᱚᱱ ᱫᱳᱜᱚᱜ ᱞᱟᱹᱜᱤᱫ ᱠᱤᱨᱤᱭᱟᱹ ᱦᱟᱛᱟᱣ ᱮᱱᱟ, ᱱᱚᱣᱟ ᱢᱩᱞᱩᱠ ᱫᱚᱠᱷᱚᱞ ᱠᱟᱛᱮᱫ ᱟᱵᱚᱣᱟᱜ ᱨᱟᱡᱽ ᱵᱚᱱ ᱠᱟᱭᱮᱢᱟ᱾ ᱪᱮᱫᱟᱜ ᱥᱮ ᱱᱚᱣᱟ ᱜᱮ ᱯᱷᱩᱨᱜᱟᱹᱞᱚᱜ ᱨᱮᱭᱟᱜ ᱡᱚᱥ ᱫᱚ᱾ ᱨᱚᱰᱚᱡ ᱠᱚᱪᱞᱚᱱ ᱱᱟᱦᱟᱪᱟᱨ ᱠᱷᱚᱱ ᱫᱳᱜᱚᱜ ᱟᱨ ᱥᱟᱱᱟᱢ ᱞᱮᱠᱟᱱ ᱦᱚᱠ ᱟᱭᱫᱟᱨ ᱧᱟᱢ ᱨᱮᱭᱟᱜ ᱯᱷᱩᱨᱜᱟᱹᱞ᱾ ᱦᱩᱞᱜᱟᱹᱨᱤᱭᱟᱹ ᱠᱚᱣᱟᱜ ᱯᱳᱭᱞᱳ ᱡᱟᱨᱯᱟ ᱫᱚ ᱥᱚᱭᱛᱟᱱ ᱢᱚᱦᱮᱥ ᱫᱟᱨᱚᱜᱟ᱾ 7 ᱡᱩᱞᱟᱭ ᱦᱤᱞᱳᱜ ᱢᱚᱦᱮᱥ ᱫᱟᱨᱚᱜᱟ ᱫᱚᱞ ᱵᱚᱞ ᱟᱛᱮᱫ ᱦᱩᱞᱜᱟᱹᱨᱤᱭᱟᱹ ᱠᱚᱭ ᱢᱮᱛᱟᱫ ᱠᱚᱣᱟ, ᱠᱷᱟᱡᱽᱱᱟ ᱮᱢ ᱯᱮ ᱟᱨ ᱛᱷᱤᱨ ᱛᱷᱟᱨ ᱪᱟᱥ ᱟᱵᱟᱫ ᱯᱮ᱾ ᱥᱟᱶ ᱥᱟᱶ ᱛᱮᱜᱮ ᱩᱱᱠᱩ ᱪᱮᱛᱟᱱ ᱠᱩᱢᱵᱽᱲᱩ ᱨᱮᱭᱟᱜ ᱮ ᱱᱟᱞᱤᱥ ᱠᱮᱫᱟ᱾ ᱦᱩᱞᱜᱟᱹᱨᱤᱭᱟᱹ ᱠᱚᱠᱚ ᱞᱟᱹᱭ ᱠᱮᱫᱟ, ᱟᱞᱮ ᱵᱤᱨᱩᱫᱽ ᱨᱮ ᱡᱩᱫᱤ ᱯᱨᱚᱢᱟᱱ ᱢᱮᱱᱟᱜ, ᱮᱸᱰᱮᱠᱷᱟᱱ ᱟᱞᱮ ᱛᱚᱞ ᱠᱟᱛᱮ ᱤᱫᱤ ᱞᱮᱢ᱾ ᱢᱮᱱᱠᱷᱟᱱ ᱦᱩᱞᱜᱟᱹᱨᱤᱭᱟᱹ ᱠᱚᱣᱟᱜ ᱛᱮᱠᱷᱲᱟᱣ ᱛᱮᱭ ᱞᱟᱹᱭ ᱠᱮᱫᱟ, ᱢᱚᱦᱟᱡᱚᱱ ᱴᱷᱮᱱ ᱜᱷᱩᱥ ᱦᱟᱛᱟᱣ ᱠᱟᱛᱮ ᱱᱚᱣᱟ ᱱᱟᱞᱤᱥ ᱮ ᱟᱹᱜᱩ ᱟᱠᱟᱫᱟ᱾ ᱮᱱᱦᱚᱸ ᱪᱮᱫ ᱯᱨᱚᱢᱟᱱ ᱜᱮ ᱵᱟᱝ ᱩᱫᱩᱜ ᱠᱟᱛᱮ ᱦᱩᱞᱜᱟᱹᱨᱤᱭᱟᱹ ᱠᱚ ᱛᱚᱞ ᱨᱮᱭᱟᱜ ᱮ ᱦᱩᱠᱩᱢ ᱠᱮᱫᱟ᱾ ᱥᱟᱶ ᱥᱟᱶᱛᱮ ᱦᱩᱞᱜᱟᱹᱨᱤᱭᱟᱹ ᱠᱚ ᱢᱚᱦᱮᱥ ᱫᱟᱨᱚᱜᱟ ᱥᱟᱶᱛᱮ ᱢᱚᱦᱟᱡᱚᱱ, ᱪੌᱠᱤᱫᱟᱨ ᱥᱟᱶᱛᱮᱱ ᱠᱚᱠᱚ ᱛᱚᱞ ᱠᱮᱫ ᱠᱚᱣᱟ ᱟᱨ 19 ᱡᱚᱱ ᱦᱚᱲᱟᱜ ᱵᱚᱦᱚᱜ ᱠᱚ ᱵᱟᱺᱰᱤ ᱠᱮᱫ ᱛᱟᱠᱚᱣᱟ᱾ ᱯᱟᱸᱪᱠᱟᱹᱴᱷᱤᱭᱟ ᱵᱟᱡᱟᱨ ᱨᱮᱦᱚᱸ ᱢᱚᱬᱮ ᱦᱚᱲ ᱢᱚᱦᱟᱡᱚᱱ ᱠᱚ ᱜᱚᱡ ᱠᱮᱫ ᱠᱚᱣᱟ᱾ ᱦᱩᱞᱜᱟᱹᱨᱤᱭᱟᱹ ᱟᱹᱭᱩᱨ ᱠᱚᱣᱟᱜ ᱦᱩᱠᱩᱢ ᱛᱟᱦᱮᱸ ᱠᱟᱱᱟ, ᱮᱠᱮᱱ ᱥᱩᱫᱽᱠᱷᱳᱨ ᱠᱤᱥᱟᱬ ᱢᱚᱦᱟᱡᱚᱱ ᱠᱚᱜᱮ ᱜᱚᱡ, ᱮᱴᱟᱜ ᱥᱟᱱᱟᱢ ᱞᱮᱠᱟᱱ ᱦᱚᱲ ᱫᱚ ᱫᱳᱜ ᱠᱚ ᱦᱩᱭᱩᱜᱼᱟ᱾ ᱱᱚᱣᱟ ᱟᱸᱫᱳᱲ ᱵᱟᱹᱲᱛᱤ ᱤᱫᱤᱭᱮᱱ ᱠᱷᱟᱱ ᱵᱨᱤᱴᱤᱥ ᱥᱚᱨᱠᱟᱨ ᱫᱚ ᱥᱟᱢᱚᱨᱤᱠ ᱟᱭᱤᱱ ᱮ ᱡᱟᱹᱨᱤ ᱠᱮᱫᱟ᱾ ᱦᱩᱞᱜᱟᱹᱨᱤᱭᱟᱹ ᱠᱚ ᱫᱚᱢᱚᱱ ᱞᱟᱹᱜᱤᱫ ᱯᱷᱟᱹᱫ ᱮ ᱠᱩᱞ ᱠᱮᱫ ᱠᱚᱣᱟ᱾ ᱟᱭᱢᱟ ᱥᱟᱱᱛᱟᱲ ᱟᱛᱳ ᱠᱚ ᱨᱟᱯᱟᱜ ᱠᱮᱫᱟ᱾ ᱞᱟᱹᱲᱦᱟᱹᱭ ᱨᱮ ᱦᱟᱡᱟᱨ ᱦᱟᱡᱟᱨ ᱥᱟᱱᱛᱟᱲ ᱡᱤᱣᱤ ᱠᱚ ᱟᱞᱟᱭ ᱠᱮᱫᱟ᱾ ᱱᱚᱵᱷᱮᱢᱵᱚᱨ ᱪᱟᱸᱫᱚ ᱨᱮᱭᱟᱜ ᱢᱩᱪᱟᱹᱫ ᱥᱮᱫ ᱡᱟᱢᱛᱟᱲᱟ ᱴᱚᱴᱷᱟ ᱨᱮᱭᱟᱜ ᱩᱯᱚᱨ ᱵᱟᱸᱫᱷᱟ ᱥᱩᱨ ᱨᱮ ᱦᱩᱞᱜᱟᱹᱨᱤᱭᱟᱹ ᱠᱚ ᱥᱟᱶ ᱠᱟᱹᱱᱦᱩ ᱠᱚ ᱥᱟᱵ ᱠᱮᱫᱮᱭᱟ᱾ ᱥᱤᱫᱩ ᱫᱚ ᱚᱱᱟ ᱢᱟᱲᱟᱝ ᱨᱮᱜᱮ ᱠᱚ ᱥᱟᱵ ᱞᱮᱫᱮᱭᱟ ᱠᱟᱴᱷᱤᱭᱟᱨᱤ ᱨᱮ᱾ ᱩᱱᱤ ᱫᱚ ᱵᱷᱚᱜᱽᱱᱟᱰᱤ ᱥᱩᱨ ᱵᱟᱨᱮᱰ ᱨᱮ ᱢᱤᱥᱴᱟᱨ ᱯᱚᱱᱴᱮᱴ ᱮ ᱯᱷᱟᱸᱥᱤ ᱠᱮᱫᱮᱭᱟ᱾ ᱠᱟᱹᱱᱦᱩᱣᱟᱜ ᱵᱤᱪᱟᱨ ᱫᱚ ᱟᱫᱟᱞᱚᱛ ᱨᱮ ᱦᱩᱭ ᱮᱱᱟ᱾ ᱵᱤᱪᱟᱨ ᱢᱟᱲᱟᱝ 20 ᱰᱤᱥᱮᱢᱵᱚᱨ ᱩᱱᱤᱭᱟᱜ ᱵᱤᱵᱨᱤᱛᱤ ᱦᱟᱛᱟᱣ ᱦᱩᱭ ᱮᱱᱟ᱾ ᱵᱤᱪᱟᱨ ᱛᱟᱭᱱᱚᱢ ᱵᱷᱚᱜᱽᱱᱟᱰᱤ ᱤᱫᱤ ᱠᱟᱛᱮ 1856 ᱥᱟᱞ ᱨᱮᱭᱟᱜ 23 ᱯᱷᱮᱵᱽᱨᱩᱣᱟᱨᱤ ᱦᱤᱞᱳᱜ ᱠᱚ ᱯᱷᱟᱸᱥᱤ ᱠᱮᱫᱮᱭᱟ᱾ ᱮᱴᱟᱜ ᱦᱩᱞᱜᱟᱹᱨᱤᱭᱟᱹ ᱠᱚᱫᱚ ᱥᱟᱵ ᱟᱹᱜᱩ ᱠᱟᱛᱮ ᱦᱚᱲ ᱠᱚ ᱵᱚᱛᱚᱨ ᱦᱚᱪᱚ ᱞᱟᱹᱜᱤᱫ ᱥᱤᱣᱲᱤ ᱵᱟᱡᱟᱨ ᱨᱮᱭᱟᱜ ᱠᱮᱸᱫᱩᱣᱟ ᱰᱟᱸᱜᱟ ᱨᱮ ᱟᱭᱢᱟ ᱦᱚᱲ ᱥᱟᱢᱟᱝ ᱨᱮ ᱢᱮᱞᱟᱱ ᱴᱟᱺᱰᱤ ᱨᱮᱠᱚ ᱯᱷᱟᱸᱥᱤ ᱠᱮᱫ ᱠᱚᱣᱟ᱾ ᱱᱚᱣᱟ ᱦᱩᱞ ᱨᱮ 10,000 ᱥᱟᱱᱛᱟᱲ ᱡᱤᱣᱤ ᱠᱚ ᱮᱢ ᱠᱮᱫᱟ᱾ ᱱᱚᱣᱟ ᱦᱩᱞ ᱫᱚ ᱛᱟᱦᱮᱸ ᱠᱟᱱᱟ ᱦᱚᱠ ᱟᱭᱫᱟᱨ ᱨᱮᱭᱟᱜ ᱞᱟᱲᱦᱟᱭ, ᱢᱟᱹᱱᱢᱤ ᱞᱮᱠᱟ ᱵᱟᱧᱪᱟᱣ ᱛᱟᱦᱮᱸ ᱨᱮᱭᱟᱜ ᱞᱟᱲᱦᱟᱭ, ᱡᱳᱛᱫᱟᱨ ᱡᱚᱢᱤᱫᱟᱨ, ᱥᱩᱫᱽᱠᱷᱳᱨ ᱢᱚᱦᱟᱡᱚᱱ ᱟᱨ ᱤᱝᱨᱮᱡᱽ ᱥᱟᱦᱮᱵᱽ ᱠᱚᱣᱟᱜ ᱱᱟᱦᱟᱪᱟᱨ ᱠᱚᱪᱞᱚᱱ ᱥᱟᱥᱮᱛ ᱵᱤᱨᱩᱫᱽ ᱨᱮ ᱞᱟᱲᱦᱟᱭ᱾ ᱤᱝᱨᱮᱡᱽ ᱠᱚᱣᱟᱜ ᱵᱟᱱᱫᱩᱠ ᱠᱟᱢᱟᱱ ᱴᱷᱮᱱ ᱦᱚᱲ ᱦᱚᱯᱚᱱ ᱠᱚᱣᱟᱜ ᱟᱜ ᱥᱟᱨ, ᱠᱟᱹᱯᱤ, ᱛᱟᱨᱣᱟᱲ ᱫᱚ ᱵᱟᱭ ᱴᱟᱦᱨᱟᱣ ᱫᱟᱲᱮ ᱟᱠᱟᱫᱟ ᱴᱷᱤᱠ ᱜᱮ, ᱢᱮᱱᱠᱷᱟᱱ ᱦᱩᱞᱜᱟᱹᱨᱤᱭᱟᱹ ᱠᱚᱣᱟᱜ ᱱᱚᱣᱟ ᱞᱟᱹᱲᱦᱟᱹᱭ ᱫᱚ ᱛᱟᱭᱱᱚᱢ ᱫᱟᱨᱟᱢ ᱨᱮᱱ ᱵᱚᱸᱥ ᱢᱩᱫᱟ ᱠᱚᱴᱷᱮᱱ ᱢᱤᱫᱴᱟᱝ ᱜᱚᱨᱚᱵᱽ ᱨᱮᱭᱟᱜ ᱦᱚᱨ ᱰᱟᱦᱟᱨ ᱜᱮᱭ ᱩᱫᱩᱜ ᱦᱚᱴᱚ ᱟᱠᱟᱫᱟ᱾ ᱛᱮᱦᱮᱧ ᱫᱚ ᱤᱝᱨᱮᱡᱽ ᱠᱚ ᱵᱟᱹᱱᱩᱜ ᱠᱚ ᱨᱮᱦᱚᱸ, ᱩᱱᱠᱩᱣᱟᱜ ᱩᱫᱩᱜ ᱟᱨ ᱵᱮᱱᱟᱣ ᱟᱠᱟᱫ ᱥᱟᱥᱮᱛ, ᱱᱟᱦᱟᱪᱟᱨ, ᱠᱚᱪᱞᱚᱱ ᱫᱚ ᱟᱵᱚ ᱪᱮᱛᱟᱱ ᱛᱚᱸᱜᱮ ᱟᱠᱟᱭ ᱜᱮ ᱢᱮᱱᱟᱜᱼᱟ᱾ ᱛᱟᱲᱟᱢ ᱛᱟᱲᱟᱢ ᱛᱮ ᱟᱹᱰᱤ ᱜᱚᱴᱟᱝ ᱥᱮᱨᱢᱟ ᱵᱚᱱ ᱞᱮᱵᱮᱫ ᱯᱟᱨᱚᱢ ᱠᱮᱫᱟ᱾ ᱵᱷᱟᱨᱚᱛ ᱫᱤᱥᱚᱢ ᱯᱷᱩᱨᱜᱟᱹᱞ ᱠᱟᱛᱮᱫ 77 ᱥᱮᱨᱢᱟ ᱨᱮ ᱯᱟᱹᱣᱲᱤ ᱵᱚᱱ ᱜᱤᱰᱤ ᱞᱟᱹᱜᱤᱫᱚᱜ ᱨᱮᱦᱚᱸ, ᱟᱵᱚ ᱦᱚᱲ ᱦᱚᱯᱚᱱ ᱠᱚᱣᱟᱜ ᱨᱮᱣᱮᱡ ᱨᱟᱵᱟᱝ ᱫᱚ ᱵᱟᱝ ᱪᱟᱵᱟ ᱞᱮᱱᱟ᱾ ᱥᱟᱱᱟᱢ ᱠᱚᱴᱷᱮᱱ ᱵᱷᱟᱜᱮ ᱞᱮᱠᱟ ᱚᱞᱚᱜ ᱯᱟᱲᱦᱟᱣ ᱟᱨ ᱛᱤᱠᱤᱪᱷᱟ ᱨᱮᱭᱟᱜ ᱵᱚᱱᱫᱮᱡ ᱦᱚᱸ ᱵᱟᱝ ᱥᱮᱴᱮᱨ ᱞᱮᱱᱟ᱾ ᱱᱤᱛᱚᱜ ᱫᱚᱵᱚᱱ ᱧᱮᱞᱟ, ᱦᱩᱞ ᱛᱟᱭᱱᱚᱢ, ᱢᱮᱱᱫᱚ 1855-56 ᱥᱟᱞ ᱛᱟᱭᱱᱚᱢ ᱦᱚᱲ ᱦᱚᱯᱚᱱ ᱠᱚ ᱴᱷᱮᱱ ᱪᱮᱫ ᱯᱨᱚᱵᱷᱟᱵᱽ ᱥᱮ ᱚᱨᱥᱚᱝ ᱧᱮᱞ ᱟᱠᱟᱱᱟ᱾ ᱦᱩᱞ ᱛᱟᱭᱱᱚᱢ ᱦᱚᱲ ᱦᱚᱯᱚᱱ ᱠᱚᱣᱟᱜ ᱫᱟᱹᱵᱤ ᱠᱚ ᱟᱨ ᱱᱟᱞᱤᱥ ᱠᱚ ᱧᱮᱞ ᱥᱟᱢᱴᱟᱣ ᱞᱟᱹᱜᱤᱫ ᱥᱚᱨᱠᱟᱨᱤ ᱛᱚᱫᱚᱱᱛᱚ ᱦᱩᱭ ᱞᱮᱱᱟ᱾ ᱛᱚᱫᱚᱱᱛᱚ ᱞᱮᱫᱟᱭ ᱮᱥᱞᱮ ᱤᱰᱮᱱ᱾ ᱛᱚᱫᱚᱱᱛᱚ ᱠᱟᱛᱮᱫ ᱫᱟᱹᱢᱤᱱᱤ ᱠᱚ ᱟᱨ ᱚᱱᱟ ᱥᱩᱨ ᱥᱩᱯᱩᱨ ᱥᱟᱱᱛᱟᱲ ᱮᱞᱟᱠᱟ ᱠᱚ ᱟᱛᱮᱫ ᱥᱟᱱᱛᱟᱞ ᱯᱚᱨᱜᱚᱱᱟ ᱧᱩᱛᱩᱢ ᱛᱮ ᱢᱤᱫᱴᱟᱝ ᱟᱞᱟᱫᱟ ᱱᱚᱱ ᱨᱮᱜᱩᱞᱮᱴᱮᱰ ᱡᱮᱞᱟ ᱛᱮᱭᱟᱨ ᱮᱱᱟ ᱟᱨ ᱚᱱᱟ ᱨᱮᱭᱟᱜ ᱥᱟᱥᱚᱱ ᱵᱷᱟᱨ ᱫᱚ ᱛᱟᱦᱮᱸᱭᱮᱱᱟ ᱵᱷᱟᱜᱚᱞᱯᱩᱨ ᱠᱚᱢᱤᱥᱚᱱᱟᱨᱟᱜ ᱚᱫᱷᱤᱱ ᱢᱤᱫ ᱰᱮᱯᱩᱴᱤ ᱠᱚᱢᱤᱥᱚᱱᱟᱨ ᱪᱮᱛᱟᱱ᱾ ᱚᱱᱟ ᱞᱟᱹᱜᱤᱫ ᱛᱮ 1855 ᱥᱟᱞ ᱨᱮᱭᱟᱜ 37 ᱱᱚᱢᱵᱚᱨ ᱟᱨ 1857 ᱥᱟᱞ ᱨᱮᱭᱟᱜ 10 ᱱᱚᱢᱵᱚᱨ ᱟᱭᱤᱱ ᱵᱮᱱᱟᱣ ᱮᱱᱟ᱾ ᱦᱩᱞᱜᱟᱹᱨᱤᱭᱟᱹ ᱠᱚᱣᱟᱜ ᱞᱚᱜᱚᱱ ᱵᱤᱪᱟᱹᱨ ᱟᱨ ᱥᱟᱥᱛᱤ ᱞᱟᱹᱜᱤᱫ 1855 ᱥᱟᱞ ᱨᱮᱭᱟᱜ ᱰᱤᱥᱮᱢᱵᱚᱨ ᱨᱮ 38 ᱱᱚᱢᱵᱚᱨ ᱟᱭᱤᱱ ᱦᱚᱸ ᱯᱟᱥ ᱮᱱᱟ᱾ ᱥᱟᱶᱛᱟᱞ ᱯᱚᱨᱜᱚᱱᱟ ᱴᱮᱱᱮᱱᱥᱤ ᱟᱭᱤᱱ ᱥᱮ SPT act 1876 ᱞᱟᱹᱜᱩᱭᱮᱱᱟ᱾ ᱱᱚᱣᱟ ᱟᱭᱤᱱ ᱛᱟᱞᱟᱛᱮ ᱟᱹᱫᱤᱵᱟᱹᱥᱤ ᱠᱚᱣᱟᱜ ᱚᱛ ᱦᱟᱥᱟ ᱚ-ᱟᱹᱫᱤᱵᱟᱹᱥᱤ ᱠᱚᱣᱟᱜ ᱛᱤᱨᱮ ᱩᱪᱟᱹᱲ ᱠᱷᱚᱱ ᱨᱩᱠᱷᱤᱭᱟᱹ ᱫᱚᱦᱚ᱾ ᱦᱩᱞ ᱛᱟᱭᱱᱚᱢ ᱥᱚᱨᱠᱟᱨ ᱥᱟᱱᱛᱟᱲ ᱠᱚ ᱞᱟᱹᱜᱤᱫ ᱡᱟᱹᱛᱤᱭᱚ ᱢᱟᱭᱱᱚᱨᱤᱴᱤ ᱡᱟᱹᱛᱤ ᱞᱮᱠᱟᱛᱮ ᱥᱤᱠᱨᱤᱛᱤᱭ ᱮᱢ ᱠᱮᱫᱟ᱾ 1983 ᱥᱟᱞ ᱨᱮᱭᱟᱜ 30 ᱡᱩᱱ ᱠᱳᱞᱠᱟᱛᱟ ᱨᱮ ᱥᱤᱫᱩ ᱠᱟᱹᱱᱩ ᱰᱟᱦᱟᱨ ᱧᱩᱛᱩᱢ ᱮᱱᱟ᱾ 1992 ᱥᱟᱞ ᱨᱮᱭᱟᱜ 10 ᱡᱟᱱᱩᱣᱟᱨᱤ ᱫᱩᱢᱠᱟ ᱨᱮ ᱥᱤᱫᱩ ᱠᱟᱹᱱᱩ ᱧᱩᱛᱩᱢ ᱛᱮ ᱵᱤᱥᱥᱚᱵᱤᱫᱽᱫᱟᱞᱚᱭ ᱦᱩᱭ ᱮᱱᱟ᱾ 2002 ᱥᱟᱞ ᱨᱮ ᱥᱤᱫᱩ ᱠᱟᱹᱱᱩ ᱧᱩᱛᱩᱢ ᱛᱮ ᱰᱟᱠ ᱴᱤᱠᱤᱴ ᱦᱩᱭ ᱮᱱᱟ᱾ 30 ᱡᱩᱱ 2007 ᱠᱷᱚᱱ ᱦᱟᱣᱲᱟ ᱥᱤᱣᱲᱤ ᱦᱩᱞ ᱮᱠᱥᱯᱨᱮᱥ ᱪᱟᱹᱞᱩᱭᱮᱱᱟ᱾ ᱚᱱᱟᱛᱮ ᱢᱮᱱᱫᱚ ᱛᱮᱦᱮᱧᱟᱜ ᱫᱤᱱ ᱨᱮ ᱩᱱᱠᱤᱱ ᱧᱩᱛᱩᱢ ᱩᱭᱦᱟᱹᱨ ᱟᱸᱡᱽᱞᱮ ᱥᱚᱫᱚᱨ ᱥᱟᱶ ᱥᱟᱶᱛᱮ ᱯᱤᱪᱷᱟᱭᱟᱵᱚᱱ ᱩᱱᱠᱤᱱᱟᱜ ᱩᱫᱩᱜ ᱰᱟᱦᱟᱨ᱾ ᱛᱚᱵᱮ ᱟᱱᱟᱝ ᱟᱵᱚ ᱫᱤᱥᱚᱢ ᱞᱟᱹᱜᱤᱫ, ᱡᱟᱹᱛᱤ, ᱥᱟᱶᱛᱟ, ᱫᱷᱚᱨᱚᱢ ᱞᱟᱹᱜᱤᱫ ᱵᱤᱨ ᱵᱟᱱᱴᱟ ᱥᱤᱫᱩ ᱠᱟᱹᱱᱩᱣᱟᱜ ᱡᱟᱦᱟᱸ ᱠᱩᱠᱢᱩ ᱛᱟᱦᱮᱸ ᱠᱟᱱᱟ, ᱚᱱᱟ ᱨᱮᱭᱟᱜ ᱡᱚᱛᱷᱟᱛ ᱢᱟᱹᱱᱮ ᱧᱟᱢᱟ᱾ ᱟᱸᱡᱚᱢ ᱠᱮᱫ ᱛᱟᱵᱚᱱᱟᱯᱮ ᱦᱚᱲ ᱦᱚᱯᱚᱱ ᱪᱮᱛᱟᱱ ᱦᱩᱞ ᱛᱟᱭᱚᱢ ᱨᱮᱭᱟᱜ ᱚᱨᱥᱚᱝ ᱵᱟᱵᱚᱫ ᱛᱮ ᱛᱷᱩᱛᱤ, ᱛᱷᱩᱛᱤ ᱠᱮᱫᱟᱭ ᱯᱚᱫᱚᱠ ᱪᱚᱱᱫᱨᱚ ᱢᱟᱹᱡᱷᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ ᱨᱮ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ, ᱟᱨ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱟᱸᱡᱚᱢᱚᱜᱼᱟ ᱤᱛᱤ ᱢᱩᱨᱢᱩ ᱥᱟᱶᱛᱮᱱ ᱠᱚᱣᱟᱜ ᱥᱮᱨᱮᱧ, ᱢᱚᱭᱱᱟ ᱢᱟᱱᱰᱤᱭᱟ ᱥᱟᱶᱛᱮᱱ ᱠᱚᱣᱟᱜ ᱥᱮᱨᱮᱧ, ᱥᱚᱱᱫᱷᱟ ᱥᱚᱨᱮᱱᱟ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱰᱚᱢᱚᱱ ᱦᱟᱸᱥᱫᱟ ᱟᱨ ᱥᱟᱱᱛᱟᱲᱤ ᱥᱟᱶᱦᱮᱫ ᱠᱟᱹᱢᱤ ᱠᱚ ᱵᱟᱵᱚᱫ ᱛᱮ ᱛᱷᱩᱛᱤ, ᱛᱷᱩᱛᱤᱭᱟᱭ ᱥᱚᱧᱡᱤᱵᱚᱱ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱚᱱᱤᱞ ᱢᱟᱱᱰᱤᱭᱟ ᱥᱟᱶᱛᱮᱱ ᱠᱚᱣᱟᱜ ᱦᱩᱞ ᱥᱮᱨᱮᱧ᱾ ᱥᱮᱨᱮᱧ ᱨᱮᱫᱚ ᱚᱱᱤᱞ ᱢᱟᱱᱰᱤ᱾ ᱥᱩᱠ ᱥᱩᱞᱩᱠ ᱵᱷᱟᱨᱚᱛ ᱫᱤᱥᱚᱢ ᱥᱟᱦᱮᱵ ᱠᱚᱠᱚ ᱵᱚᱞᱚᱭᱮᱱ, ᱛᱩᱯᱩ ᱛᱟᱯᱟᱢ ᱞᱟᱹᱲᱦᱟᱹᱭ ᱛᱮᱜᱮ ᱫᱤᱥᱚᱢ ᱞᱚᱞᱚᱭᱮᱱ, ᱫᱤᱥᱚᱢ ᱞᱚᱞᱚᱭᱮᱱ, ᱛᱩᱯᱩ ᱛᱟᱯᱟᱢ ᱞᱟᱹᱲᱦᱟᱹᱭ ᱛᱮᱜᱮ ᱫᱤᱥᱚᱢ ᱞᱚᱞᱚᱭᱮᱱ᱾ ᱥᱩᱠ ᱥᱩᱞᱩᱠ ᱵᱷᱟᱨᱚᱛ ᱫᱤᱥᱚᱢ ᱥᱟᱦᱮᱵ ᱠᱚᱠᱚ ᱵᱚᱞᱚᱭᱮᱱ, ᱛᱩᱯᱩ ᱛᱟᱯᱟᱢ ᱞᱟᱹᱲᱦᱟᱹᱭ ᱛᱮᱜᱮ ᱫᱤᱥᱚᱢ ᱞᱚᱞᱚᱭᱮᱱ, ᱫᱤᱥᱚᱢ ᱞᱚᱞᱚᱭᱮᱱ, ᱛᱩᱯᱩ ᱛᱟᱯᱟᱢ ᱞᱟᱹᱲᱦᱟᱹᱭ ᱛᱮᱜᱮ ᱫᱤᱥᱚᱢ ᱞᱚᱞᱚᱭᱮᱱ᱾ ᱥᱟᱦᱮᱵ ᱠᱚᱠᱚ ᱨᱟᱡᱟᱭᱮᱱ, ᱠᱷᱮᱛ ᱦᱟᱥᱟ ᱥᱟᱡᱟᱭᱮᱱ, ᱠᱤᱥᱟᱹᱬ ᱠᱚᱠᱚ ᱞᱤᱪᱟᱹᱲᱮᱱᱟ ᱵᱷᱟᱨᱚᱛ ᱫᱤᱥᱚᱢ ᱨᱮ, ᱵᱷᱟᱨᱚᱛ ᱫᱤᱥᱚᱢ ᱨᱮ᱾ ᱠᱤᱥᱟᱹᱬ ᱠᱚᱠᱚ ᱞᱤᱪᱟᱹᱲᱮᱱᱟ ᱵᱷᱟᱨᱚᱛ ᱫᱤᱥᱚᱢ ᱨᱮ᱾ ᱚᱱᱤᱞ ᱢᱟᱱᱰᱤ ᱟᱨ ᱥᱟᱶᱛᱮᱱ ᱠᱚᱣᱟᱜ ᱦᱩᱞ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱭ ᱛᱟᱦᱮᱸ ᱠᱟᱱᱟ ᱚᱱᱤᱞ ᱢᱟᱱᱰᱤ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ আকাশবাণী কলকাতা। গ্রামীণ।